ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚᱧ ᱤᱫᱤᱭᱮᱫ ᱯᱮᱭᱟ ᱞᱟᱹᱠᱷᱟᱹᱭᱰᱤ, ᱡᱟᱦᱟᱸ ᱫᱚ ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱨᱮ ᱢᱮᱱᱟᱜᱼᱟ, ᱰᱩᱢᱩᱨᱤᱭᱟᱹ ᱯᱨᱚᱠᱷᱚᱸᱰ ᱨᱮ ᱯᱟᱲᱟᱜ ᱠᱟᱱᱟ᱾ ᱱᱚᱣᱟ ᱞᱟᱹᱠᱷᱟᱹᱭᱰᱤ ᱟᱹᱛᱩ ᱫᱚ ᱰᱩᱢᱩᱨᱤᱭᱟᱹ ᱯᱨᱚᱠᱷᱚᱸᱰ ᱠᱷᱚᱱ ᱡᱟᱦᱟᱸ ᱵᱚᱢᱨᱚ ᱟᱹᱛᱩ ᱪᱟᱞᱟᱣ ᱟᱠᱟᱱᱟ, ᱵᱚᱢᱨᱚ ᱟᱹᱛᱩ ᱠᱷᱚᱱ, ᱰᱩᱢᱩᱨᱤᱭᱟᱹ ᱯᱨᱚᱠᱷᱚᱸᱰ ᱠᱷᱚᱱ ᱠᱚᱢ ᱥᱮ ᱠᱚᱢ ᱥᱟᱵ ᱠᱟᱜ ᱢᱮ 15 ᱠᱤᱞᱳᱢᱤᱴᱟᱨ ᱯᱟᱲᱟᱜᱼᱟ ᱵᱚᱢᱨᱚ ᱟᱹᱛᱩ᱾ ᱟᱨ ᱚᱸᱰᱮ ᱠᱷᱚᱱ, ᱵᱚᱢᱨᱚ ᱟᱹᱛᱩ ᱠᱷᱚᱱ, ᱚᱱᱟ ᱫᱚ ᱵᱤᱨ ᱞᱟᱛᱟᱨ ᱨᱮ ᱢᱮᱱᱟᱜᱼᱟ, ᱵᱩᱨᱩ ᱞᱟᱛᱟᱨ ᱨᱮ ᱢᱮᱱᱟᱜᱼᱟ, ᱚᱱᱟ ᱢᱮᱱ ᱨᱳᱰ ᱪᱮᱛᱟᱱ ᱨᱮ ᱚᱱᱟ ᱵᱚᱢᱨᱚ ᱟᱹᱛᱩ ᱫᱚ ᱢᱮᱱᱟᱜᱼᱟ᱾ ᱚᱸᱰᱮ ᱠᱷᱚᱱ ᱚᱱᱟ ᱵᱩᱨᱩ ᱵᱩᱨᱩ ᱛᱮ ᱪᱟᱞᱟᱜ ᱦᱩᱭᱩᱜᱼᱟ, ᱵᱤᱨ ᱵᱤᱨ ᱛᱮ ᱪᱟᱞᱟᱜ ᱦᱩᱭᱩᱜᱼᱟ, ᱮᱠᱫᱚᱢ ᱩᱥᱩᱞ ᱫᱤᱲᱟᱹᱝ ᱱᱚᱝᱠᱟ ᱵᱩᱨᱩ ᱢᱮᱱᱟᱜᱼᱟ᱾ ᱠᱷᱟᱱ ᱚᱱᱠᱟᱛᱮ ᱪᱟᱞᱟᱣ ᱠᱟᱛᱮ 12 ᱠᱤᱞᱳᱢᱤᱴᱟᱨ ᱪᱟᱞᱟᱣ ᱠᱟᱛᱮ ᱚᱱᱟ ᱞᱟᱹᱠᱷᱟᱹᱭᱰᱤ ᱟᱹᱛᱩ ᱫᱚ ᱧᱟᱢᱚᱜᱼᱟ᱾ ᱠᱷᱟᱱ ᱚᱱᱟ ᱞᱟᱹᱠᱷᱟᱹᱭᱰᱤ ᱟᱹᱛᱩ ᱨᱮᱫᱚ ᱥᱤᱠᱲᱤᱡ ᱠᱚᱫᱚ ᱵᱟᱹᱱᱩᱜ ᱠᱚᱣᱟ᱾ ᱩᱱᱟᱹᱜ ᱵᱤᱨ ᱵᱷᱤᱛᱤᱨ ᱨᱮ ᱢᱮᱱᱟᱜ ᱨᱮᱦᱚᱸ, ᱢᱟᱱᱮ ᱥᱤᱛᱩᱝ ᱫᱤᱱ ᱦᱚᱸ ᱥᱮ ᱡᱟᱦᱟᱸ ᱩᱫᱽᱜᱟᱹᱨ ᱫᱤᱱ, ᱜᱚᱨᱚᱢ ᱫᱤᱱ, ᱩᱱ ᱡᱚᱠᱷᱚᱱ ᱦᱚᱸ ᱥᱤᱠᱲᱤᱡ ᱫᱚ ᱚᱸᱰᱮ ᱫᱚ ᱵᱟᱹᱱᱩᱜ ᱠᱚᱣᱟ᱾ ᱟᱨ ᱚᱸᱰᱮ ᱫᱟᱜ ᱫᱚ 12 ᱢᱟᱥ ᱜᱮ ᱛᱟᱦᱮᱱᱟ᱾ ᱚᱱᱟ ᱯᱩᱠᱷᱨᱤ ᱢᱤᱫᱴᱟᱝ ᱢᱮᱱᱟᱜᱼᱟ, ᱚᱸᱰᱮ ᱫᱟᱜ ᱫᱚ 12 ᱢᱟᱥ ᱜᱮ, ᱚᱸᱰᱮ ᱫᱚ ᱵᱟᱭ ᱟᱸᱡᱮᱫᱚᱜᱼᱟ ᱫᱟᱜ ᱫᱚ᱾ ᱩᱱᱟᱹᱜ ᱪᱚᱴ ᱨᱮ ᱢᱟᱱᱮ ᱚᱱᱟ ᱯᱩᱠᱷᱨᱤ ᱢᱮᱱᱟᱜᱼᱟ, ᱵᱩᱨᱩ ᱪᱮᱛᱟᱱ ᱨᱮ, ᱴᱩᱭ ᱨᱮ᱾ ᱱᱚᱣᱟ ᱟᱹᱛᱩ ᱫᱚ ᱮᱠᱫᱚᱢ ᱵᱩᱨᱩ ᱪᱮᱛᱟᱱ ᱴᱩᱭ ᱜᱮᱭᱟ᱾ ᱟᱨ ᱚᱸᱰᱮ ᱫᱚ ᱥᱤᱛᱩᱝ ᱫᱤᱱ ᱦᱚᱸ ᱚᱱᱟ ᱨᱟᱵᱟᱝᱟ᱾ ᱚᱱᱠᱟᱱ ᱟᱹᱛᱩ ᱠᱟᱱᱟ, ᱩᱱᱟᱹᱜ ᱪᱚᱴ ᱨᱮ ᱢᱮᱱᱟᱜᱼᱟ᱾ ᱥᱤᱛᱩᱝ ᱫᱤᱱ ᱦᱚᱸ ᱨᱟᱵᱟᱝ ᱨᱟᱵᱟᱝ ᱵᱩᱡᱷᱟᱹᱜᱼᱟ, ᱥᱤᱢᱨᱟᱜ ᱥᱤᱢᱨᱟᱜ ᱫᱚ᱾ ᱟᱨ ᱮᱢᱱᱤ ᱨᱟᱵᱟᱝ ᱫᱤᱱ ᱢᱟ ᱨᱟᱵᱟᱝ ᱜᱮᱭᱟ, ᱢᱮᱱᱠᱷᱟᱱ ᱥᱤᱛᱩᱝ ᱫᱤᱱ ᱦᱚᱸ ᱨᱟᱵᱟᱝ ᱜᱮᱭᱟ᱾ ᱚᱸᱰᱮᱱ ᱦᱚᱲ ᱫᱚ ᱪᱟᱥᱵᱟᱥ ᱠᱟᱛᱮ ᱠᱚ ᱟᱹᱥᱩᱞᱚᱜᱼᱟ᱾ ᱱᱚᱣᱟ ᱩᱛᱩ ᱠᱚ, ᱡᱟᱦᱟᱸ ᱥᱚᱵᱽᱡᱤ ᱠᱚ, ᱚᱱᱟ ᱠᱚᱠᱚ ᱪᱟᱥᱟ, ᱦᱩᱲᱩ ᱦᱚᱸᱠᱚ ᱪᱟᱥ ᱜᱮᱭᱟ᱾ ᱥᱚᱰᱚᱜ ᱢᱮᱱᱟᱜᱼᱟ, ᱥᱚᱰᱚᱜ ᱥᱚᱰᱚᱜ ᱛᱮᱠᱚ ᱪᱟᱥᱟ, ᱫᱟᱜ ᱵᱟᱭ ᱟᱸᱡᱮᱫᱚᱜᱼᱟ᱾ ᱡᱷᱟᱨᱱᱟ ᱠᱚ ᱢᱮᱱᱟᱜᱼᱟ᱾ ᱡᱟᱦᱟᱸ ᱛᱤᱥ ᱱᱚᱝᱠᱟᱛᱮ ᱧᱮᱧᱮᱞ ᱡᱟᱦᱟᱸᱭ ᱠᱚᱯᱮ ᱪᱟᱞᱟᱜᱼᱟ, ᱚᱸᱰᱮ ᱫᱚ ᱟᱹᱰᱤ ᱱᱟᱯᱟᱭ ᱵᱩᱡᱷᱟᱹᱜᱼᱟ ᱚᱸᱰᱮ ᱪᱟᱞᱟᱣ ᱞᱮᱱᱠᱷᱟᱱ᱾ ᱚᱱᱟ ᱫᱚ ᱮᱠᱮᱱ ᱥᱟᱱᱛᱟᱲ ᱠᱚ ᱛᱟᱦᱮᱱᱟ ᱚᱱᱟ ᱟᱹᱛᱩ ᱨᱮᱫᱚ᱾ ᱠᱩᱞ ᱵᱟᱱᱟ ᱪᱤᱞᱤ ᱦᱚᱸ ᱵᱟᱝ ᱠᱚ ᱦᱤᱡᱩᱜᱼᱟ ᱚᱸᱰᱮ ᱫᱚ᱾ ᱦᱟᱹᱛᱤ, ᱠᱩᱞ, ᱵᱟᱱᱟ ᱪᱤᱞᱤ ᱦᱚᱸ, ᱮᱠᱫᱚᱢ ᱪᱤᱞᱤ ᱦᱚᱸ ᱵᱟᱝᱟ᱾ ᱵᱚᱨ ᱵᱚᱛᱚᱨ ᱪᱮᱫ ᱦᱚᱸ ᱵᱟᱝ ᱵᱩᱡᱷᱟᱹᱜᱼᱟ᱾ ᱟᱨ ᱴᱟᱴᱠᱟ ᱡᱟᱦᱟᱸᱭ ᱪᱟᱞᱟᱜᱼᱟ, ᱩᱱᱤ ᱫᱚ ᱵᱚᱛᱚᱨ ᱜᱮ ᱵᱩᱡᱷᱟᱹᱣᱟ, ᱱᱩᱱᱟᱹᱜ ᱵᱤᱨ ᱵᱷᱤᱛᱤᱨ ᱨᱤᱧ ᱦᱮᱡ ᱮᱱ ᱫᱚ, ᱯᱟᱪᱮᱫ ᱪᱤᱞᱤ ᱠᱚ ᱢᱮᱱᱟᱜ ᱠᱚᱣᱟ, ᱡᱤᱵᱽ ᱡᱤᱭᱟᱹᱞᱤ ᱠᱚ ᱮᱢᱟᱱ ᱛᱮᱢᱟᱱ ᱢᱮᱱᱟᱜ ᱠᱚᱣᱟ, ᱵᱟᱱᱟ ᱠᱚ ᱠᱩᱞ ᱠᱚ ᱢᱮᱱᱟᱜ ᱠᱚᱣᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝᱟ᱾ ᱚᱸᱰᱮ ᱵᱟᱝ ᱫᱚ ᱵᱚᱸᱜᱟ ᱫᱟᱲᱮ ᱢᱮᱱᱟᱜ, ᱵᱟᱝ ᱫᱚ ᱪᱮᱫ᱾ ᱚᱸᱰᱮᱱᱤᱡ ᱢᱟᱹᱡᱷᱤ ᱵᱟᱵᱟ ᱠᱟᱹᱱᱦᱩᱨᱟᱢ ᱴᱩᱰᱩ ᱜᱚᱢᱠᱮ ᱢᱮᱱᱟᱭᱟ᱾ ᱟᱨ ᱚᱱᱟ ᱚᱸᱰᱮ ᱢᱮᱱᱟᱜᱼᱟ ᱥᱟᱨᱱᱟ ᱪᱮᱢᱮᱫ ᱟᱥᱲᱟ᱾ ᱟᱨ ᱚᱱᱟ ᱥᱟᱨᱱᱟ ᱫᱷᱚᱨᱚᱢ ᱨᱮᱱ ᱡᱟᱦᱟᱸᱭ ᱢᱮᱱᱟᱜ ᱟᱠᱟᱫ ᱠᱚᱣᱟ, ᱡᱟᱦᱟᱸᱭ ᱠᱚ ᱥᱟᱨᱱᱟ ᱫᱷᱚᱨᱚᱢ ᱠᱚ ᱯᱟᱞᱟᱣᱟ ᱱᱤᱥᱴᱟᱹ ᱫᱷᱟᱨᱟ, ᱚᱸᱰᱮ ᱦᱮᱡ ᱠᱟᱛᱮ ᱚᱸᱰᱮ ᱠᱚ ᱜᱚᱰ ᱡᱚᱦᱟᱨᱚᱜᱼᱟ᱾ ᱚᱸᱰᱮ ᱢᱤᱫᱴᱟᱝ ᱡᱟᱦᱮᱨ ᱛᱷᱟᱱ ᱢᱮᱱᱟᱜᱼᱟ, ᱥᱟᱨᱱᱟ ᱡᱟᱦᱮᱨ ᱛᱷᱟᱱ ᱢᱮᱱᱟᱜᱼᱟ᱾ ᱟᱫᱚ ᱜᱚᱥᱟᱬᱮ ᱞᱮᱠᱟ ᱢᱮᱱᱟᱜᱼᱟ᱾ ᱢᱟᱹᱡᱷᱤ ᱵᱟᱵᱟ ᱚᱸᱰᱮ ᱠᱟᱹᱱᱦᱩᱨᱟᱢ ᱴᱩᱰᱩ ᱜᱮ ᱢᱮᱱᱟᱭᱟ, ᱟᱨ ᱩᱱᱤ ᱜᱮ ᱱᱟᱭᱠᱮ ᱞᱮᱠᱟ ᱛᱮᱦᱚᱸ ᱢᱮᱱᱟᱭᱟ, ᱚᱸᱰᱮ ᱵᱚᱸᱜᱟ ᱵᱩᱨᱩᱭᱟᱭ᱾ ᱚᱸᱰᱮ ᱵᱚᱱ ᱪᱟᱞᱟᱣ ᱞᱮᱱᱠᱷᱟᱱ ᱟᱹᱰᱤ ᱱᱟᱯᱟᱭ ᱵᱩᱡᱷᱟᱹᱜᱼᱟ᱾ ᱟᱨ ᱱᱚᱰᱮ ᱫᱚ ᱵᱚᱸᱜᱟ ᱡᱚᱠᱷᱚᱱ ᱦᱩᱭᱩᱜᱼᱟ, ᱟᱹᱰᱤ ᱟᱭᱢᱟ ᱡᱟᱭᱜᱟ ᱨᱮᱱ ᱠᱚ ᱦᱤᱡᱩᱜ ᱜᱮᱭᱟ᱾ ᱟᱨ ᱚᱱᱟ ᱠᱚᱵᱚᱱ ᱧᱮᱞ ᱞᱮᱠᱷᱟᱱ ᱱᱟᱯᱟᱭ ᱜᱮ ᱵᱩᱡᱷᱟᱹᱜᱼᱟ᱾ ᱟᱨ ᱤᱧᱟᱹᱜ ᱢᱮᱱ ᱫᱚ ᱛᱮᱦᱮᱧ ᱵᱷᱤᱰᱤᱭᱳ ᱵᱮᱱᱟᱣ ᱨᱮᱱᱟᱜ ᱫᱚ, ᱥᱤᱢᱟᱹᱞ ᱴᱩᱰᱩ ᱜᱚᱢᱠᱮ ᱚᱸᱰᱮ ᱪᱟᱞᱟᱣ ᱞᱮᱱᱟᱭ᱾ ᱯᱷᱟᱹᱜᱩᱱ ᱠᱚᱭᱮᱞ ᱥᱤᱢᱟᱹᱞ ᱴᱩᱰᱩ, ᱡᱟᱦᱟᱸᱭ ᱥᱤᱝᱜᱟᱨ ᱠᱟᱱ ᱛᱟᱵᱚᱱᱟᱭ, ᱡᱟᱦᱟᱸᱭ ᱥᱮᱨᱮᱧ ᱨᱩᱥᱤᱠᱟ ᱥᱤᱢᱟᱹᱞ ᱴᱩᱰᱩ, ᱢᱤᱫ ᱚᱠᱛᱚ ᱡᱟᱦᱟᱸᱭ ᱥᱮᱨᱮᱧ ᱛᱮ ᱦᱩᱞᱟᱹ ᱪᱟᱢᱠᱟ ᱞᱟᱜᱼᱟᱭ, ᱟᱸᱫᱳᱲ ᱞᱟᱜᱼᱟᱭ, ᱡᱚᱛᱚ ᱦᱚᱲᱟᱜ ᱢᱚᱱᱮ ᱵᱷᱤᱛᱤᱨ ᱨᱮ ᱵᱚᱞᱚ ᱞᱮᱱᱟᱭ ᱡᱮ ᱥᱤᱢᱟᱹᱞ ᱴᱩᱰᱩ ᱱᱚᱝᱠᱟᱱ ᱪᱚᱨᱚᱠ ᱮ ᱥᱮᱨᱮᱧ ᱫᱟᱲᱮᱭᱟᱜᱼᱟ᱾ ᱩᱱᱤᱭᱟᱜ ᱠᱟᱱᱴᱟ ᱡᱟᱦᱟᱸ ᱞᱮᱠᱟ ᱛᱟᱦᱮᱸ ᱠᱟᱱᱟ, ᱚᱠᱚᱭᱟᱜ ᱠᱟᱱᱴᱟ ᱦᱚᱸ ᱵᱟᱝ ᱛᱟᱦᱮᱸ ᱠᱟᱱᱟ᱾ ᱱᱤᱛᱚᱜ ᱫᱚ ᱩᱢᱮᱨ ᱦᱩᱭᱮᱱ ᱛᱮ ᱱᱟᱥᱮᱱᱟᱜ ᱦᱟᱱᱛᱮ ᱱᱟᱛᱮ ᱟᱠᱟᱱ ᱛᱟᱭᱟ ᱟᱲᱟᱝ, ᱛᱟᱞᱟ ᱨᱮᱢᱟᱭ ᱟᱫ ᱞᱮᱱ ᱜᱮᱭᱟ᱾ ᱱᱚᱣᱟ ᱵᱷᱤᱰᱤᱭᱳ ᱨᱮ, ᱢᱤᱫᱴᱟᱝ ᱵᱷᱤᱰᱤᱭᱳ ᱨᱤᱧ ᱵᱮᱱᱟᱣ ᱟᱠᱟᱫ ᱛᱟᱦᱮᱸᱫ, ᱱᱚᱣᱟ ᱞᱟᱦᱟ ᱵᱷᱤᱰᱤᱭᱳ ᱨᱮᱜᱮ, ᱛᱟᱞᱟ ᱨᱮᱫᱚ ᱟᱹᱰᱤ ᱢᱟᱨᱟᱝ ᱜᱮᱯ ᱮ ᱫᱚᱦᱚ ᱞᱮᱫᱼᱟ, ᱪᱚᱨᱪᱟ ᱛᱟᱭ ᱪᱟᱵᱟᱭᱮᱱᱟ᱾ ᱟᱨᱦᱚᱸ ᱫᱚᱲᱦᱟᱭ ᱦᱮᱡ ᱨᱩᱣᱟᱹᱲ ᱟᱠᱟᱱᱟ ᱟᱵᱚ ᱠᱚ ᱛᱟᱞᱟᱨᱮ᱾ ᱩᱱᱤ ᱫᱚ ᱱᱤᱛᱚᱜ ᱱᱚᱣᱟᱭ ᱠᱩᱨᱩᱢᱩᱴᱩ ᱟᱠᱟᱫᱼᱟ, ᱡᱟᱦᱟᱸ 2003 ᱨᱮ ᱟᱵᱚᱣᱟᱜ ᱥᱟᱱᱛᱟᱲ ᱵᱷᱟᱥᱟ, ᱥᱟᱱᱛᱟᱲ ᱯᱟᱹᱨᱥᱤ ᱡᱟᱦᱟᱸ 8 ᱥᱤᱰᱩᱞ ᱨᱮ ᱟᱸᱜᱚᱪ ᱮᱱᱟ, 8 ᱟᱱᱟᱜ ᱛᱷᱚᱠ ᱨᱮ ᱡᱟᱦᱟᱸ ᱟᱸᱜᱚᱪ ᱮᱱᱟ, ᱮᱱᱠᱷᱟᱱ ᱩᱱᱤ ᱦᱩᱫᱤᱥ ᱠᱮᱜᱼᱟᱭ, ᱱᱤᱛᱚᱜ ᱢᱟ ᱚᱞ ᱯᱟᱲᱦᱟᱣ ᱦᱚᱸ ᱞᱟᱹᱠᱛᱤ ᱜᱮ, ᱥᱚᱨᱠᱟᱨ ᱡᱚᱠᱷᱚᱱ ᱱᱚᱣᱟ ᱨᱮᱱᱟᱜ ᱜᱚᱲᱚᱭ ᱮᱢᱚᱜᱼᱟ, ᱱᱤᱛᱚᱜ ᱯᱚᱱᱚᱛ ᱥᱚᱨᱠᱟᱨ, ᱛᱟᱞᱢᱟ ᱥᱚᱨᱠᱟᱨ ᱜᱚᱲᱚᱭ ᱮᱢᱚᱜᱼᱟ, ᱮᱱᱠᱷᱟᱱ ᱪᱮᱫᱟᱜ ᱥᱮ ᱵᱟᱝ ᱟᱵᱚᱣᱟᱜ ᱟᱠᱷᱚᱨ ᱢᱮᱱᱟᱜᱼᱟ, ᱟᱵᱚᱣᱟᱜ ᱟᱠᱷᱚᱨ ᱚᱞ ᱪᱤᱠᱤ ᱢᱮᱱᱟᱜᱼᱟ, ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱫᱚ ᱡᱟᱱᱟᱢ ᱟᱠᱟᱫᱼᱟᱭ, ᱥᱤᱨᱡᱟᱹᱣ ᱟᱠᱟᱫᱼᱟᱭ, ᱚᱱᱟ ᱪᱮᱫᱟᱜ ᱵᱟᱝᱵᱚᱱ ᱯᱟᱥᱱᱟᱣᱟ? ᱛᱮᱦᱮᱧ 2025 ᱨᱮ 100 ᱥᱮᱨᱢᱟ ᱯᱩᱨᱟᱹᱜ ᱠᱟᱱᱟ, ᱯᱩᱨᱟᱹᱣ ᱮᱱᱟ᱾ ᱱᱤᱛᱚᱜ ᱦᱚᱸ ᱚᱞᱪᱤᱠᱤ ᱜᱚᱴᱟ ᱵᱟᱝ ᱪᱷᱟᱨᱟᱣ ᱟᱠᱟᱱᱟ, ᱯᱟᱥᱱᱟᱣ ᱟᱠᱟᱱᱟ᱾ ᱢᱮᱱᱠᱷᱟᱱ ᱥᱤᱢᱟᱹᱞ ᱴᱩᱰᱩ ᱚᱱᱟᱭ ᱩᱭᱦᱟᱹᱨ ᱟᱠᱟᱫᱼᱟᱭ ᱡᱮ ᱱᱚᱣᱟ ᱪᱷᱟᱨᱟᱣ ᱦᱩᱭᱩᱜ ᱜᱮᱭᱟ, ᱯᱟᱥᱱᱟᱣ ᱦᱩᱭᱩᱜ ᱜᱮᱭᱟ᱾ ᱚᱱᱟᱛᱮ ᱛᱮᱦᱮᱧ ᱞᱟᱹᱠᱷᱟᱹᱭᱰᱤ ᱦᱮᱡ ᱠᱟᱛᱮ, ᱞᱟᱹᱠᱷᱟᱹᱭᱰᱤ ᱟᱹᱛᱩ ᱦᱮᱡ ᱠᱟᱛᱮ ᱚᱸᱰᱮ ᱟᱥᱨᱚᱢ ᱥᱠᱩᱞ ᱢᱮᱱᱟᱜ ᱫᱚ, ᱥᱟᱱᱟᱢ ᱟᱹᱫᱤᱵᱟᱹᱥᱤ ᱠᱚᱠᱚ ᱯᱟᱲᱦᱟᱜ ᱠᱟᱱ ᱫᱚ, ᱥᱟᱱᱟᱢ ᱥᱟᱱᱛᱟᱲ ᱠᱚᱠᱚ ᱯᱟᱲᱦᱟᱜ ᱠᱟᱱ ᱫᱚ, ᱚᱸᱰᱮ ᱚᱞ ᱪᱤᱠᱤ ᱯᱚᱛᱚᱵ, ᱥᱤᱠᱷᱱᱟᱹᱛ ᱯᱚᱛᱚᱵ, ᱡᱟᱦᱟᱸ ᱚᱞ ᱪᱤᱠᱤ ᱡᱟᱦᱟᱸ ᱯᱨᱚᱛᱷᱚᱢ ᱠᱚ ᱥᱮᱪᱮᱫᱚᱜᱼᱟ, ᱚᱱᱠᱟᱱ ᱯᱚᱛᱚᱵ ᱚᱸᱰᱮ ᱦᱟᱹᱴᱤᱧᱟᱫ ᱠᱚᱣᱟ, ᱚᱸᱰᱮ ᱮᱛᱚᱦᱚᱵ ᱠᱮᱜᱼᱟ᱾ ᱩᱱᱤᱭᱟᱜ ᱡᱚᱥ ᱢᱮᱱᱟᱜᱼᱟ 1 ᱞᱟᱠᱷ ᱯᱚᱛᱚᱵ, ᱱᱚᱣᱟ ᱥᱤᱠᱷᱱᱟᱹᱛ ᱯᱚᱛᱚᱵ, ᱚᱞ ᱪᱤᱠᱤᱛᱮ ᱥᱤᱠᱷᱱᱟᱹᱛᱚᱜ ᱯᱚᱛᱚᱵ ᱮ ᱜᱚᱴᱟᱭ ᱯᱟᱥᱱᱟᱣᱟ, ᱜᱚᱴᱟᱭ ᱦᱟᱹᱴᱤᱧ ᱟᱠᱚᱣᱟ᱾ 1 ᱞᱟᱠᱷ ᱯᱚᱛᱚᱵ ᱡᱩᱫᱤ ᱪᱟᱵᱟᱜᱼᱟ, ᱟᱨᱦᱚᱸ ᱚᱱᱠᱟ ᱜᱮ ᱪᱷᱟᱯᱟ ᱦᱚᱪᱚ ᱠᱟᱛᱮ ᱩᱱᱤ ᱱᱚᱣᱟᱭ ᱠᱩᱨᱩᱢᱩᱴᱩᱭᱟ᱾ ᱵᱮᱝᱜᱚᱞ ᱢᱮᱱᱢᱮ, ᱵᱤᱦᱟᱨ ᱢᱮᱱᱢᱮ, ᱡᱷᱟᱲᱠᱷᱚᱸᱰ ᱢᱮᱱᱢᱮ, ᱩᱲᱤᱥᱥᱟ ᱢᱮᱱᱢᱮ, ᱡᱟᱦᱟᱸ ᱠᱚᱨᱮ ᱜᱮ ᱢᱮᱱᱟᱜ ᱟᱠᱟᱫ ᱠᱚᱣᱟ ᱟᱵᱚᱨᱮᱱ ᱦᱚᱲ, ᱱᱚᱣᱟ ᱯᱚᱛᱚᱵ ᱟᱡ ᱮ ᱦᱟᱹᱴᱤᱧ ᱟᱠᱚᱣᱟ ᱩᱞᱯᱷᱟᱹ ᱛᱮ, ᱵᱤᱱ ᱯᱩᱭᱥᱟᱹ ᱛᱮ᱾ ᱩᱱᱤᱭᱟᱜ ᱢᱮᱱ, ᱡᱟᱦᱟᱸ ᱠᱚᱨᱮ ᱜᱮ ᱢᱮᱱᱟᱜ ᱠᱚᱣᱟ, ᱫᱤᱞᱞᱤ ᱢᱮᱱ, ᱵᱚᱢᱵᱮ ᱢᱮᱱ, ᱢᱚᱱᱤᱯᱩᱨ ᱦᱚᱸ, ᱟᱡ ᱡᱚᱠᱷᱚᱱ ᱡᱩᱣᱟᱹᱱᱮ ᱛᱟᱦᱮᱸ ᱠᱟᱱᱟ, ᱩᱱ ᱡᱚᱠᱷᱚᱱ ᱱᱮᱣᱛᱟ ᱞᱮᱫᱮᱭᱟ ᱠᱚ ᱥᱮᱨᱮᱧ ᱞᱟᱹᱜᱤᱫ ᱛᱮ, ᱚᱸᱰᱮ ᱦᱚᱸ ᱢᱮᱱᱟᱜ ᱠᱚᱣᱟ ᱟᱵᱚᱨᱮᱱ ᱦᱚᱲ ᱢᱚᱱᱤᱯᱩᱨ ᱠᱚᱨᱮ᱾ ᱠᱷᱟᱱ ᱚᱱᱟ ᱠᱚᱨᱮ ᱦᱚᱸ ᱞᱟᱹᱠᱛᱤ ᱯᱟᱲᱟᱣ ᱞᱮᱱᱠᱷᱟᱱ ᱚᱸᱰᱮ ᱦᱚᱸ ᱪᱟᱞᱟᱣ ᱠᱟᱛᱮ ᱱᱚᱣᱟ ᱯᱚᱛᱚᱵ ᱮ ᱦᱟᱹᱴᱤᱧ ᱦᱚᱴᱚ ᱠᱟᱜᱼᱟ᱾ ᱟᱫᱚ ᱱᱚᱝᱠᱟᱱ ᱚᱠᱛᱚ ᱨᱮ ᱚᱸᱰᱮ ᱞᱟᱹᱠᱷᱟᱹᱭᱰᱤ ᱨᱮᱠᱚ ᱥᱮᱴᱮᱨ ᱞᱮᱱᱟ, ᱟᱥᱨᱚᱢ ᱥᱠᱩᱞ ᱨᱮ ᱩᱱᱠᱩ ᱜᱤᱫᱽᱨᱟᱹ ᱠᱚ ᱡᱚᱠᱷᱚᱱᱮ ᱦᱟᱹᱴᱤᱧᱟᱫ ᱠᱚᱣᱟ, ᱚᱱᱠᱟᱱ ᱚᱠᱛᱚ ᱨᱮ ᱛᱟᱦᱮᱸ ᱠᱟᱱᱟᱭ ᱱᱩᱭ ᱚᱸᱰᱮᱱᱤᱡ ᱢᱟᱹᱡᱷᱤ ᱵᱟᱵᱟ ᱠᱟᱹᱱᱦᱩᱨᱟᱢ ᱴᱩᱰᱩ ᱢᱟᱭ ᱛᱟᱦᱮᱸ ᱠᱟᱱ ᱜᱮ, ᱥᱟᱶᱛᱮ ᱡᱟᱦᱟᱸᱭ ᱡᱤᱨᱟᱹᱣ ᱟᱠᱟᱱ ᱴᱟᱴᱟ ᱴᱟᱴᱟ ᱥᱴᱤᱞ ᱠᱷᱚᱱ ᱡᱟᱦᱟᱸᱭ ᱡᱤᱨᱟᱹᱣ ᱟᱠᱟᱱᱟᱭ, ᱩᱱᱤ ᱥᱤᱵᱤᱞ ᱤᱧᱡᱤᱱᱤᱭᱟᱨ ᱦᱤᱨᱮᱱᱫᱚᱨ ᱢᱤᱥᱨᱟ, ᱥᱟᱶᱛᱟ ᱫᱩᱞᱟᱹᱲᱤᱭᱟᱹ ᱥᱚᱢᱟᱭ ᱴᱩᱰᱩ, ᱥᱟᱶᱛᱮ ᱥᱚᱛᱭᱚ ᱯᱨᱚᱠᱟᱥ ᱢᱟᱦᱟᱛᱚ, ᱪᱷᱳᱴᱩ ᱥᱚᱨᱮᱱ, ᱵᱤᱨ ᱥᱤᱝ ᱫᱮᱣᱜᱟᱢ, ᱥᱳᱱᱟᱨᱟᱢ ᱥᱚᱨᱮᱱ ᱥᱟᱶ ᱟᱭᱢᱟ ᱦᱚᱲ ᱚᱸᱰᱮ ᱥᱮᱞᱮᱫ ᱨᱮᱠᱚ ᱛᱟᱦᱮᱸ ᱠᱟᱱᱟ᱾ ᱥᱮᱴᱮᱨ ᱟᱠᱟᱱ ᱛᱟᱦᱮᱸᱫ ᱠᱚ᱾ ᱟᱹᱛᱩ ᱨᱮᱱ, ᱚᱱᱟ ᱴᱚᱴᱷᱟ ᱨᱮᱱ ᱟᱭᱢᱟ ᱦᱚᱲ ᱠᱚ ᱥᱮᱞᱮᱫ ᱟᱠᱟᱱ ᱛᱟᱦᱮᱸᱫ᱾ ᱮᱱᱠᱷᱟᱱ ᱚᱱᱟ ᱠᱚᱜᱮ ᱥᱤᱢᱟᱹᱞ ᱵᱟᱹᱵᱩ ᱫᱚ ᱚᱸᱰᱮ ᱥᱮᱨᱮᱧ ᱟᱛᱮ ᱵᱩᱡᱷᱟᱹᱣ ᱠᱮᱫ ᱠᱚᱣᱟ, ᱚᱞ ᱪᱤᱠᱤ ᱪᱮᱫ ᱞᱮᱠᱟ ᱵᱚᱱ ᱚᱞᱚᱜᱼᱟ, ᱪᱮᱫ ᱞᱮᱠᱟ ᱵᱚᱱ ᱯᱟᱲᱦᱟᱜᱼᱟ, ᱱᱚᱣᱟ ᱫᱚ ᱪᱮᱫ ᱠᱟᱱ ᱛᱟᱵᱚᱱᱟ, ᱟᱵᱚ ᱚᱞ ᱪᱤᱠᱤ ᱛᱮ ᱯᱟᱲᱦᱟᱜ ᱜᱮ ᱦᱩᱭᱩᱜ ᱛᱟᱵᱚᱱᱟ᱾ ᱚᱱᱟ ᱠᱚ ᱟᱭᱢᱟ ᱞᱮᱠᱟᱱ ᱠᱟᱛᱷᱟ ᱠᱚ ᱚᱸᱰᱮ ᱞᱟᱹᱭ ᱠᱮᱜᱼᱟ ᱥᱮᱨᱮᱧ ᱛᱟᱞᱟᱛᱮ᱾ ᱟᱨ ᱠᱟᱹᱱᱦᱩᱨᱟᱢ ᱴᱩᱰᱩ ᱦᱚᱸ ᱢᱤᱫ ᱵᱟᱨ ᱠᱟᱛᱷᱟᱭ ᱨᱚᱲ ᱟᱠᱟᱫᱼᱟᱭ᱾ ᱟᱨ ᱥᱚᱢᱟᱭ ᱵᱟᱹᱵᱩ ᱦᱚᱸ, ᱡᱟᱦᱟᱸᱭ ᱥᱚᱢᱟᱭ ᱴᱩᱰᱩ ᱥᱟᱶᱛᱟ ᱫᱩᱞᱟᱹᱲᱤᱭᱟᱹ, ᱩᱱᱤ ᱦᱚᱸ ᱪᱮᱫ ᱠᱟᱛᱷᱟ ᱠᱚᱭ ᱢᱮᱱ ᱟᱠᱟᱫᱼᱟ, ᱱᱚᱣᱟ ᱵᱷᱤᱰᱤᱭᱳ ᱛᱟᱞᱟ ᱛᱮᱜᱮ ᱛᱟᱭᱚᱢ ᱫᱟᱨᱟᱢ ᱵᱚᱱ ᱟᱸᱡᱚᱢᱟ ᱱᱟᱦᱟᱜ᱾ ᱮᱱᱠᱷᱟᱱ ᱱᱚᱣᱟ ᱠᱷᱚᱵᱚᱨ ᱫᱚ ᱠᱳᱞ ᱟᱠᱟᱫᱼᱟᱭ ᱵᱷᱟᱭᱨᱚᱵᱽᱡᱤ ᱢᱟᱦᱟᱨᱟᱡᱽ, ᱡᱟᱦᱟᱸᱭ ᱫᱚ ᱠᱷᱚᱵᱚᱨᱤᱭᱟᱹ ᱠᱟᱱᱟᱭ, ᱯᱚᱛᱨᱚᱠᱟᱨ ᱠᱟᱱᱟᱭ, ᱩᱱᱤᱜᱮ ᱥᱤᱢᱟᱹᱞ ᱴᱩᱰᱩᱭ ᱜᱚᱲᱚᱣᱟᱭ ᱠᱟᱱᱟ᱾ ᱩᱱᱤ ᱫᱟᱨᱟᱭ ᱛᱮ ᱫᱚᱦᱲᱟ ᱛᱮ ᱱᱚᱣᱟ ᱥᱮᱨᱮᱧ ᱫᱩᱱᱤᱭᱟᱹ ᱨᱮ ᱫᱚᱦᱲᱟ ᱛᱮ ᱦᱮᱡ ᱟᱠᱟᱱᱟ, ᱡᱟᱦᱟᱸᱭ ᱫᱚᱭ ᱱᱤᱡᱷᱩᱢ ᱞᱮᱱᱟ, ᱵᱤᱞᱚᱸᱰ ᱞᱮᱱᱟᱭ, ᱩᱱᱤ ᱵᱮᱨᱮᱫ ᱨᱩᱣᱟᱹᱲ ᱟᱠᱟᱫᱮᱭᱟ᱾ ᱩᱱᱤ ᱵᱷᱟᱭᱨᱚᱵ ᱢᱟᱦᱟᱨᱟᱡᱽ ᱡᱤ ᱜᱮ ᱱᱚᱣᱟ ᱠᱷᱚᱵᱚᱨ ᱫᱚᱭ ᱠᱩᱞ ᱟᱠᱟᱫᱤᱧᱟ ᱞᱟᱹᱠᱷᱟᱹᱭᱰᱤ ᱠᱷᱚᱱ᱾ ᱠᱷᱟᱱ ᱫᱮᱞᱟ ᱮᱱᱠᱷᱟᱱ ᱚᱱᱟ ᱜᱮᱵᱚᱱ ᱟᱸᱡᱚᱢᱟ, ᱚᱠᱚᱭ ᱪᱮᱫ ᱠᱚᱭ ᱢᱮᱱ ᱟᱠᱟᱫᱼᱟ᱾ किताब आप लोगों ने लखाईडी में बांटा है, क्या है इस पे लक्ष्य और इसको लेकर के काफ़ी उत्साहित दिख रहे हैं बच्चों को? ᱟᱹᱞᱤᱧᱟᱜ ᱧᱩᱛᱩᱢ ᱫᱚ ᱥᱚᱢᱟᱭ ᱴᱩᱰᱩ ᱟᱨ ᱱᱚᱣᱟ ᱞᱟᱠᱷᱟᱭᱰᱤ ᱟᱵᱟᱥᱤᱭᱚ ᱵᱤᱫᱽᱫᱟᱞᱚᱭ ᱠᱷᱚᱱ ᱱᱚᱣᱟ ᱚᱞ ᱪᱤᱠᱤ ᱯᱨᱚᱛᱷᱚᱢ ᱥᱤᱠᱠᱷᱟ ᱠᱤᱛᱟᱹᱵ ᱦᱟᱹᱴᱤᱧ ᱞᱤᱧ ᱮᱦᱚᱵ ᱟᱠᱟᱫᱼᱟ᱾ ᱟᱨ ᱩᱭᱦᱟᱹᱨ ᱟᱠᱟᱫ ᱞᱤᱧ ᱟᱹᱞᱤᱧ ᱫᱚ 1 ᱞᱟᱠᱷ ᱠᱤᱛᱟᱹᱵ ᱦᱟᱹᱴᱤᱧ ᱨᱮᱱᱟᱜ, ᱟᱨ ᱡᱩᱫᱤ ᱱᱚᱣᱟ ᱨᱮ ᱟᱨᱦᱚᱸ ᱜᱚᱲᱚ ᱜᱚᱯᱚᱲᱚ ᱛᱷᱩᱢ ᱫᱟᱲᱮ ᱧᱟᱢᱚᱜᱼᱟ, ᱮᱱᱠᱷᱟᱱ 1 ᱞᱟᱠᱷ ᱠᱷᱚᱱ ᱦᱚᱸ ᱡᱟᱹᱥᱛᱤ ᱠᱤᱛᱟᱹᱵ ᱦᱟᱹᱴᱤᱧᱚᱜᱼᱟ, ᱡᱚᱛᱚ ᱥᱠᱩᱞ ᱨᱮ ᱦᱟᱹᱴᱤᱧᱚᱜᱼᱟ᱾ ᱟᱨ ᱟᱵᱚ ᱡᱷᱟᱲᱠᱷᱚᱸᱰ ᱥᱟᱶ ᱥᱟᱶᱛᱮ ᱥᱟᱶᱨᱮ ᱩᱲᱤᱥᱥᱟ ᱢᱮᱱᱟᱜᱼᱟ, ᱵᱟᱝᱜᱟᱞ ᱢᱮᱱᱟᱜᱼᱟ, ᱚᱱᱟ ᱯᱟᱥᱴᱟ ᱦᱚᱸ ᱱᱚᱣᱟ ᱠᱤᱛᱟᱹᱵ ᱫᱚ ᱦᱟᱹᱴᱤᱧᱚᱜᱼᱟ, ᱚᱞᱪᱤᱠᱤ ᱠᱤᱛᱟᱹᱵ ᱫᱚ᱾ आपके गांव में आज ओलचिकी का किताब बांटा गया और आपके गांव में संथाली समाज का पहला गायकार ने बच्चों को गीत के बारे में बताते हुए किया। इसके बारे में बताइए, कैसा लगा और क्या है अपना भाषा संस्कृति को बढ़ाना? ᱟᱹᱞᱤᱧᱟᱜ ᱧᱩᱛᱩᱢ ᱫᱚ ᱠᱟᱹᱱᱦᱩᱨᱟᱢ ᱴᱩᱰᱩ, ᱟᱹᱛᱩ ᱨᱤᱱᱤᱡ ᱢᱟᱹᱡᱷᱤ ᱠᱟᱱᱟᱞᱤᱧ᱾ ᱟᱫᱚ ᱛᱮᱦᱮᱧ ᱥᱚᱢᱟᱭ ᱴᱩᱰᱩ ᱟᱨ ᱡᱚᱛᱚ ᱠᱷᱚᱱ ᱯᱨᱚᱛᱷᱚᱢ ᱥᱮᱫ ᱨᱤᱱᱤᱡ ᱥᱤᱢᱟᱹᱞ ᱴᱩᱰᱩ ᱟᱨ ᱥᱟᱶᱛᱮ ᱵᱷᱟᱭᱨᱚᱵ ᱢᱟᱦᱟᱨᱟᱡᱽ ᱟᱨ ᱥᱟᱶᱛᱮ ᱴᱟᱴᱟ ᱥᱴᱤᱞ ᱨᱮ ᱞᱟᱦᱟᱛᱮ ᱤᱧᱡᱤᱱᱤᱭᱟᱨ ᱠᱤᱱ ᱛᱟᱦᱮᱸ ᱠᱟᱱᱟ᱾ ᱦᱤᱨᱮᱱᱫᱨᱚ ᱢᱤᱥᱨᱟ᱾ ᱦᱤᱨᱮᱱᱫᱨᱚ ᱢᱤᱥᱨᱟ᱾ ᱟᱨ ᱱᱩᱠᱩ ᱠᱚ ᱦᱮᱡ ᱮᱱᱟ, ᱟᱨ ᱛᱮᱦᱮᱧ ᱱᱚᱣᱟ ᱞᱟᱹᱠᱷᱟᱹᱭᱰᱤ ᱩᱛᱠᱚᱞ ᱢᱚᱫᱽᱫᱷᱚ ᱵᱤᱫᱽᱫᱟᱞᱚᱭ ᱟᱨ ᱱᱮᱛᱟᱡᱤ ᱥᱩᱵᱷᱟᱥ ᱪᱚᱱᱫᱨᱚ ᱵᱳᱥ ᱟᱵᱟᱥᱤᱭᱚ ᱵᱤᱫᱽᱫᱟᱞᱚᱭ᱾ ᱟᱫᱚ ᱱᱚᱰᱮ ᱱᱩᱠᱩ ᱜᱚᱢᱠᱮ ᱛᱮᱠᱚ ᱚᱞ ᱪᱤᱠᱤ ᱛᱮ ᱢᱤᱫᱴᱟᱝ ᱯᱚᱛᱚᱵ ᱠᱚ ᱚᱞ ᱟᱠᱟᱫᱼᱟ᱾ ᱟᱫᱚ ᱱᱚᱣᱟ ᱫᱚ ᱥᱚᱢᱟᱭ ᱴᱩᱰᱩ ᱛᱟᱹᱠᱤᱱ ᱟᱨ ᱯᱷᱟᱹᱜᱩᱱ ᱠᱚᱭᱮᱞ, ᱥᱤᱢᱟᱹᱞ ᱴᱩᱰᱩ ᱛᱟᱹᱠᱤᱱ ᱠᱤᱱ ᱚᱞ ᱟᱠᱟᱫᱼᱟ᱾ ᱟᱫᱚ ᱱᱩᱱᱟᱹᱜ ᱱᱟᱯᱟᱭ ᱠᱤᱱ ᱚᱞ ᱟᱠᱟᱫᱼᱟ ᱡᱮ ᱞᱟᱦᱟ ᱠᱷᱚᱱᱟᱜ ᱜᱮ ᱱᱚᱰᱮ ᱢᱟ ᱚᱞ ᱪᱤᱠᱤ ᱛᱮ ᱜᱤᱫᱽᱨᱟᱹ ᱠᱚᱠᱚ ᱯᱟᱲᱦᱟᱜ ᱠᱟᱱ ᱛᱟᱦᱮᱸᱫ ᱜᱮᱭᱟ᱾ ᱟᱫᱚ ᱱᱚᱣᱟ ᱡᱚᱠᱷᱚᱱ ᱠᱤᱱ ᱟᱹᱜᱩ ᱠᱮᱜᱼᱟ, ᱟᱞᱮ ᱟᱹᱰᱤ ᱞᱮ ᱨᱟᱹᱥᱠᱟᱹᱭᱮᱱᱟ᱾ ᱜᱤᱫᱽᱨᱟᱹ ᱟᱹᱰᱤ ᱞᱚᱜᱚᱱ ᱠᱚ ᱪᱮᱫ ᱫᱟᱲᱮᱭᱟᱜᱼᱟ, ᱟᱹᱰᱤ ᱥᱚᱠᱛᱚ ᱠᱚ ᱨᱟᱹᱥᱠᱟᱹᱭᱮᱱᱟ᱾ ᱟᱨ ᱥᱮᱨᱮᱧ ᱟᱠᱟᱨ ᱛᱮᱦᱚᱸᱭ ᱵᱩᱡᱷᱟᱹᱣᱟᱫ ᱠᱚᱣᱟ ᱡᱮ ᱚ ᱚᱛ ᱚᱜ ᱚᱝ ᱚᱞ, ᱟ ᱟᱠ ᱟᱡ ᱟᱢ ᱟᱣ, ᱤ ᱤᱥ ᱤᱦᱚ ᱤᱝ ᱤᱨ, ᱱᱚᱝᱠᱟ ᱮᱠᱫᱚᱢ ᱜᱤᱫᱽᱨᱟᱹ ᱠᱚᱠᱚ ᱥᱮᱨᱮᱧ ᱠᱮᱜᱼᱟ, ᱟᱹᱰᱤ ᱠᱚ ᱨᱟᱹᱥᱠᱟᱹᱭᱮᱱᱟ᱾ ᱟᱫᱚ ᱟᱥᱟᱜ ᱠᱟᱱᱟᱞᱤᱧ, ᱱᱩᱠᱤᱱ ᱜᱚᱢᱠᱮ ᱛᱤᱠᱤᱱ ᱡᱟᱦᱟᱸ ᱠᱤᱱ ᱮᱦᱚᱵ ᱟᱠᱟᱫᱼᱟ, ᱛᱮᱦᱮᱧ ᱞᱟᱹᱠᱷᱟᱹᱭᱰᱤ ᱥᱩᱢᱩᱝ ᱫᱚ ᱵᱟᱝᱟ, ᱱᱚᱣᱟ ᱡᱷᱟᱲᱠᱷᱚᱸᱰ ᱨᱮ ᱟᱨ ᱥᱩᱨ ᱫᱤᱥᱚᱢ ᱢᱮᱱᱟᱜᱼᱟ ᱳᱭᱮᱥᱴ ᱵᱮᱝᱜᱚᱞ ᱟᱨ ᱩᱲᱤᱥᱥᱟ, ᱱᱚᱰᱮ ᱦᱚᱸ ᱡᱮᱢᱚᱱ ᱜᱤᱫᱽᱨᱟᱹ ᱠᱚᱠᱚ ᱦᱟᱹᱴᱤᱧ ᱟᱠᱚ ᱢᱟ᱾ ᱟᱨ ᱱᱚᱣᱟ ᱫᱚ ᱟᱵᱚᱣᱟᱜ ᱪᱷᱮᱛᱨᱤᱭᱚ ᱵᱷᱟᱥᱟ ᱠᱟᱱᱟ, ᱟᱵᱚᱣᱟᱜ ᱟᱭᱳ ᱟᱲᱟᱝ ᱠᱟᱱᱟ, ᱱᱚᱣᱟᱛᱮ ᱯᱟᱲᱦᱟᱣ ᱩᱪᱤᱛ ᱠᱟᱱ ᱜᱮᱭᱟ᱾ ᱥᱚᱨᱠᱟᱨ ᱦᱚᱸ ᱱᱚᱣᱟ ᱨᱮᱭᱟᱜ ᱠᱚᱫᱚᱢ ᱫᱚᱭ ᱨᱟᱠᱟᱵ ᱟᱠᱟᱫ ᱜᱮᱭᱟ᱾ ᱛᱚᱵᱮ ᱵᱤᱥᱮᱥ ᱠᱟᱨᱚᱱ ᱠᱷᱟᱹᱛᱤᱨ ᱛᱮ ᱩᱱᱟᱹᱜ ᱵᱟᱝ ᱡᱳᱨᱥᱳᱨ ᱟᱠᱟᱱᱟ᱾ ᱡᱮᱢᱚᱱ ᱳᱭᱮᱥᱴ ᱵᱮᱝᱜᱚᱞ ᱠᱚᱨᱮ ᱚᱞᱪᱤᱠᱤ ᱛᱮ ᱢᱟᱪᱮᱫ ᱠᱚᱭ ᱩᱰᱩᱠ ᱟᱠᱟᱫ ᱠᱚᱣᱟ, ᱡᱮᱢᱚᱱ ᱱᱚᱣᱟ ᱡᱷᱟᱲᱠᱷᱚᱸᱰ ᱨᱮᱦᱚᱸ ᱱᱚᱝᱠᱟ ᱜᱮ ᱦᱩᱭᱩᱜ ᱢᱟ᱾ ᱟᱨ ᱱᱚᱣᱟ ᱯᱟᱲᱦᱟᱣ ᱠᱟᱱᱟ ᱠᱚ, ᱜᱤᱫᱽᱨᱟᱹ ᱠᱚ ᱟᱹᱰᱤ ᱠᱚ ᱨᱟᱹᱥᱠᱟᱹᱜ ᱠᱟᱱᱟ, ᱚᱱᱟᱛᱮ ᱟᱞᱮ ᱦᱚᱸ ᱟᱹᱰᱤ ᱞᱮ ᱨᱟᱹᱥᱠᱟᱹᱭᱮᱱᱟ᱾ ᱡᱚᱦᱟᱨ᱾ हाँ, सीमल जी, आज ओलचिकी लिपि का किताब बच्चों के बीच में बांटा गया, क्या है इसको लेकर के कुछ विशेष बताएंगे? और बच्चों के बीच में आपने गीत को भी समझाया, संथाली में बोलिए। ᱱᱚᱣᱟ ᱫᱚ ᱤᱧᱟᱹᱜ ᱧᱩᱛᱩᱢ ᱥᱤᱢᱚᱞ ᱴᱩᱰᱩ, ᱯᱷᱟᱹᱜᱩᱱ ᱠᱚᱭᱮᱞ, ᱟᱨ ᱢᱟᱹᱱᱟᱱ ᱥᱚᱢᱟᱡᱽ ᱥᱮᱵᱟ ᱨᱤᱱᱤᱡ ᱵᱟᱹᱵᱩ ᱥᱚᱢᱟᱭ ᱴᱩᱰᱩ, ᱟᱨ ᱟᱹᱞᱤᱧ ᱜᱮ ᱱᱚᱣᱟ ᱠᱚᱫᱚ ᱠᱩᱨᱩᱢᱩᱴᱩ ᱠᱟᱛᱮ ᱱᱚᱰᱮ ᱜᱮ ᱮᱛᱚᱦᱚᱵ ᱱᱟᱦᱟᱜ ᱯᱩᱭᱞᱩ ᱫᱚᱞᱤᱧ ᱦᱟᱹᱴᱤᱧᱮᱜᱼᱟ ᱱᱚᱣᱟ ᱞᱟᱹᱠᱷᱟᱹᱭᱰᱤ ᱢᱚᱫᱽᱫᱷᱚ ᱵᱤᱫᱽᱫᱟᱞᱚᱭ ᱟᱨ ᱱᱮᱛᱟᱡᱤ ᱥᱩᱵᱷᱟᱥ ᱪᱚᱱᱫᱨᱚ ᱵᱳᱥ ᱨᱮᱥᱤᱰᱮᱱᱥ ᱥᱠᱩᱞ ᱨᱮ᱾ ᱟᱨ ᱮᱛᱚᱦᱚᱵ ᱟᱠᱟᱫ ᱞᱤᱧ᱾ ᱟᱨ ᱚᱱᱟ ᱤᱫᱤ ᱠᱟᱛᱮ ᱱᱤᱛᱚᱝ ᱟᱹᱰᱤ ᱡᱟᱹᱨᱩᱨᱤᱭᱟᱱ ᱠᱟᱱ ᱛᱟᱵᱚᱱᱟ ᱡᱮ ᱵᱟᱝ ᱱᱚᱣᱟ ᱚᱞᱪᱤᱠᱤ ᱪᱮᱫᱚᱜ᱾ ᱱᱤᱛᱚᱝ ᱟᱵᱚ ᱥᱟᱶᱛᱟ ᱨᱮ ᱥᱟᱱᱛᱟᱲ ᱦᱚᱯᱚᱱ ᱚᱞᱪᱤᱠᱤ ᱵᱟᱢ ᱪᱮᱫ ᱞᱮᱠᱷᱟᱱ ᱩᱯᱨᱩᱢ ᱫᱚ ᱪᱤᱠᱟᱢ ᱫᱚᱦᱚ ᱫᱟᱲᱮᱭᱟᱜᱼᱟ? ᱱᱮᱜᱼᱮ ᱱᱤᱭᱟᱹ ᱜᱮ ᱛᱮᱦᱮᱧ ᱤᱝᱨᱮᱡᱤ ᱢᱟᱹᱦᱤᱛ 21 ᱛᱟᱹᱨᱤᱠᱷ ᱠᱟᱱᱟ᱾ ᱛᱮᱦᱮᱧ ᱫᱤᱱ ᱛᱮ, ᱛᱮᱦᱮᱧ ᱫᱚ ᱥᱟᱱᱰᱮ ᱠᱟᱱᱟ᱾ ᱛᱮᱦᱮᱧ ᱞᱮᱠᱟᱱ ᱫᱤᱱ ᱨᱮᱜᱮ ᱟᱫᱚ ᱥᱚᱢᱚᱭ ᱠᱚ ᱧᱟᱢ ᱠᱟᱛᱮ ᱜᱮ ᱟᱫᱚ ᱛᱮᱦᱮᱧ ᱜᱮᱞᱤᱧ ᱵᱤᱛᱨᱚᱱ ᱞᱤᱧ ᱮᱦᱚᱵ ᱠᱮᱜᱼᱟ᱾ ᱟᱨ ᱟᱹᱞᱤᱧᱟᱜ ᱩᱭᱦᱟᱹᱨ ᱫᱚ ᱱᱚᱰᱮ ᱥᱩᱢᱩᱝ ᱫᱚ ᱵᱟᱝᱜᱮ, ᱱᱤᱛᱚᱝ ᱫᱚ ᱮᱛᱚᱦᱚᱵ ᱟᱠᱟᱫ ᱞᱤᱧ ᱱᱚᱰᱮ ᱯᱩᱭᱞᱩ, ᱟᱨ ᱱᱚᱰᱮ ᱠᱷᱚᱱ ᱜᱮ ᱱᱟᱦᱟᱜ ᱟᱨᱦᱚᱸ ᱜᱚᱴᱟ ᱥᱠᱩᱞ ᱥᱠᱩᱞ ᱨᱮ ᱱᱟᱦᱟᱜ ᱦᱟᱹᱴᱤᱧ ᱟᱹᱞᱤᱧ ᱱᱚᱣᱟ ᱚᱞᱪᱤᱠᱤ ᱥᱮᱬᱟ ᱵᱟᱠᱷᱨᱤ, ᱜᱤᱫᱟᱹᱨ ᱠᱚ ᱵᱟᱠᱷᱨᱤ᱾ ᱟᱨ ᱟᱹᱞᱤᱧᱟᱜ ᱴᱟᱨᱜᱮᱴ ᱢᱮᱱᱟᱜᱼᱟ 1 ᱞᱟᱠᱷ ᱠᱷᱚᱱ ᱦᱚᱸ ᱡᱟᱹᱥᱛᱤ ᱫᱟᱲᱮᱭᱟᱜᱼᱟ, ᱜᱚᱴᱟ ᱥᱠᱩᱞ ᱥᱠᱩᱞ ᱞᱤᱧ ᱮᱢᱟ ᱠᱚᱣᱟ᱾ ᱟᱨ ᱱᱚᱣᱟ ᱫᱚ ᱥᱠᱩᱞ ᱥᱠᱩᱞ ᱪᱟᱞᱟᱣ ᱠᱟᱛᱮ ᱜᱮ ᱥᱮᱨᱮᱧ ᱵᱷᱟᱵᱽ ᱛᱮᱦᱚᱸ ᱚ, ᱚᱛ, ᱚᱜ, ᱚᱞ, ᱟ, ᱟᱠ, ᱟᱡ, ᱟᱢ, ᱟᱣ, ᱢᱟ ᱵᱩᱰᱤ ᱨᱮ, ᱢᱟ ᱫᱟᱫᱟ ᱨᱮ ᱨᱩᱠᱩᱭ ᱢᱮ ᱚᱞ ᱵᱟᱦᱟ ᱫᱚ ᱯᱚᱲᱚᱭ ᱯᱚᱲᱚᱭ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱢᱟ ᱵᱩᱰᱤ ᱨᱮ ᱦᱟᱞᱟᱝ ᱢᱮ ᱚᱞ ᱵᱟᱦᱟ ᱫᱚ ᱛᱮᱨᱮ ᱛᱮᱥᱮ᱾ ᱱᱚᱜᱼᱚ ᱱᱚᱝᱠᱟ ᱥᱮᱨᱮᱧ ᱵᱷᱟᱵᱽ ᱛᱮᱦᱚᱸ ᱞᱤᱧ ᱞᱟᱹᱭ ᱟᱠᱚ ᱠᱟᱱᱟ ᱟᱨ ᱯᱞᱟᱥ ᱠᱤᱛᱟᱹᱵ ᱦᱚᱸ, ᱯᱩᱛᱷᱤ ᱦᱚᱸᱞᱤᱧ ᱮᱢᱟ ᱠᱚ ᱠᱟᱱᱟ᱾ ᱱᱚᱣᱟ ᱜᱮ ᱟᱹᱞᱤᱧᱟᱜ ᱫᱚ ᱵᱤᱥᱮᱥ ᱠᱟᱹᱢᱤ᱾ ᱟᱨ ᱱᱤᱛᱚᱝ ᱢᱟ ᱚᱱᱠᱟ ᱢᱟ ᱟᱹᱰᱤ ᱦᱚᱲ ᱵᱟᱠᱚ ᱪᱮᱥᱴᱟᱭᱮᱫᱼᱟ, ᱟᱹᱞᱤᱧᱟᱜ ᱢᱟᱹᱱ ᱢᱟᱹᱱ ᱢᱚᱱᱮ ᱛᱮᱜᱮᱞᱤᱧ ᱮᱛᱚᱦᱚᱵ ᱜᱚᱫ ᱟᱠᱟᱫᱼᱟ᱾ ᱴᱷᱤᱠ᱾